ᱥᱟᱹᱜᱩᱱ ᱥᱮᱛᱟᱜ ᱥᱟᱱᱟᱢ ᱠᱚᱜᱮ ᱡᱚᱦᱟᱨ᱾ ᱟᱨ ᱛᱮᱦᱮᱧ SWS episode ᱨᱮ ᱥᱟᱶᱛᱮ ᱢᱮᱱᱟᱭᱟ ᱥᱩᱱᱤᱞ ᱥᱚᱨᱮᱱ᱾ ᱛᱮᱦᱮᱧ ᱩᱱᱤᱭᱟᱜ ᱥᱮᱨᱮᱧ ᱯᱟᱹᱨᱤ ᱵᱚᱱ ᱟᱸᱡᱚᱢᱟ, ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ᱾ ᱡᱚᱦᱟᱨ ᱜᱮ ᱵᱚᱭᱦᱟ᱾ ᱦᱮᱸ ᱫᱟᱫᱟ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱪᱮᱫ ᱞᱮᱠᱟ ᱢᱮᱱᱟᱢ ᱛᱟᱵᱚᱱᱟ? ᱫᱟᱫᱟ, ᱱᱤᱭᱟᱹ ᱜᱷᱟᱹᱲᱤᱡ ᱫᱚ ᱵᱷᱟᱜᱮ ᱜᱮ᱾ ᱟᱫᱚ ᱮᱛᱚᱦᱚᱵ ᱢᱟᱲᱟᱝ ᱨᱮ ᱟᱨ ᱠᱚ ᱮᱯᱤᱥᱳᱰ ᱞᱮᱠᱟ ᱜᱮ ᱟᱢᱟᱜ ᱠᱟᱹᱴᱤᱡ ᱦᱩᱰᱤᱧ ᱢᱟᱪᱷᱟ ᱛᱮ ᱩᱯᱨᱩᱢ ᱮᱢ ᱛᱟᱵᱚᱱ ᱢᱮ᱾ ᱧᱩᱛᱩᱢ ᱛᱟᱹᱞᱤᱧ ᱫᱚ ᱥᱩᱱᱤᱞ ᱥᱚᱨᱮᱱ ᱟᱨ ᱟᱹᱛᱩ ᱫᱤᱥᱚᱢ ᱫᱚ ᱳᱭᱮᱥᱴ ᱵᱮᱝᱜᱚᱞ ᱨᱮᱱᱟᱜ ᱵᱟᱸᱠᱩᱲᱟ ᱡᱮᱞᱟ, ᱟᱪᱪᱷᱟ᱾ ᱨᱟᱭᱯᱩᱨ ᱰᱤᱥᱴᱨᱤᱠᱴ᱾ ᱟᱪᱪᱷᱟ, ᱟᱪᱪᱷᱟ, ᱵᱮᱥ᱾ ᱟᱫᱚ ᱚᱰᱤᱥᱚᱱ ᱞᱟᱹᱜᱤᱫ ᱛᱮ ᱡᱟᱦᱟᱸ ᱟᱢ ᱵᱷᱤᱰᱤᱭᱳᱢ ᱟᱲᱟᱜ ᱞᱮᱫ ᱛᱟᱢᱟ, ᱟᱫᱚ ᱚᱱᱟᱨᱤᱧ ᱟᱸᱡᱚᱢ ᱠᱮᱜᱼᱟ᱾ ᱟᱫᱚ ᱟᱸᱡᱚᱢ ᱠᱟᱛᱮ ᱢᱤᱫᱴᱟᱝ ᱡᱤᱱᱤᱥ ᱥᱯᱮᱥᱟᱞᱤ ᱵᱮᱥᱤᱧ ᱵᱩᱡᱷᱟᱹᱣ ᱠᱮᱜᱼᱟ, ᱚᱱᱟ ᱫᱚ ᱱᱚᱣᱟ ᱠᱟᱱᱟ, ᱟᱢ ᱡᱟᱦᱟᱸ ᱜᱮ ᱱᱟᱜ ᱮᱢ ᱥᱮᱨᱮᱧ ᱟᱠᱟᱫ, ᱚᱱᱟᱨᱮ ᱯᱩᱨᱟᱹ ᱠᱷᱩᱞᱟᱹ ᱟᱲᱟᱝ ᱛᱮᱢ ᱥᱮᱨᱮᱧ ᱟᱠᱟᱫᱼᱟ᱾ ᱡᱟᱦᱟᱸ ᱫᱚ ᱦᱩᱭᱩᱜ ᱠᱟᱱᱟ, ᱥᱮᱨᱮᱧ ᱞᱟᱹᱜᱤᱫ ᱛᱮ ᱱᱚᱣᱟ ᱵᱚᱛᱚᱨ ᱵᱟᱢ ᱫᱚᱦᱚ ᱠᱟᱜᱼᱟ ᱡᱮ ᱯᱟᱞᱮ ᱪᱮᱫ ᱞᱮᱠᱟ ᱟᱲᱟᱝ ᱠᱚ ᱡᱟᱦᱟᱸ ᱪᱤᱠᱟᱹᱜᱼᱟ, ᱦᱚᱴᱚᱜ ᱨᱮ ᱠᱚᱱᱴᱨᱳᱞ ᱵᱟᱢ ᱫᱚᱦᱚ ᱠᱟᱜᱼᱟ, ᱢᱟᱱᱮ ᱮᱠᱫᱚᱢ ᱳᱯᱮᱱ ᱥᱮᱨᱮᱧ, ᱵᱷᱮᱜᱟᱨ ᱛᱮ ᱥᱤᱵᱤᱞ ᱵᱩᱡᱷᱟᱹᱜᱼᱟ, ᱴᱷᱤᱠ ᱜᱮᱭᱟ? ᱚᱱᱟᱜᱮ ᱫᱚᱦᱚᱭ ᱢᱮ, ᱚᱱᱟ ᱪᱮᱛᱟᱱ ᱨᱮ ᱛᱤᱱᱟᱹᱜ ᱵᱷᱟᱹᱜᱤ ᱥᱠᱮᱞ ᱮᱢ ᱫᱚᱦᱚᱭᱟ, ᱚᱱᱟ ᱪᱮᱛᱟᱱ ᱨᱮ ᱛᱤᱱᱟᱹᱜ ᱵᱷᱟᱹᱜᱤᱢ ᱥᱮᱨᱮᱧᱟ, ᱚᱱᱟ ᱨᱮᱭᱟᱜ ᱢᱤᱫᱴᱟᱝ ᱵᱷᱮᱜᱟᱨ ᱪᱮᱦᱨᱟ ᱵᱩᱡᱷᱟᱹᱜᱼᱟ, ᱵᱷᱮᱜᱟᱨ ᱫᱟᱢ ᱛᱟᱦᱮᱱᱟ, ᱴᱷᱤᱠ ᱜᱮᱭᱟ? ᱪᱮᱫ ᱞᱮᱠᱟ, ᱢᱟᱱᱮ, ᱥᱮᱨᱮᱧ ᱫᱚ ᱡᱟᱣ ᱠᱷᱚᱱᱟᱜ ᱜᱮᱢ ᱥᱮᱨᱮᱧ ᱵᱟᱲᱟᱭᱟ ᱥᱮ ᱪᱮᱫ ᱞᱮᱠᱟ? ᱟᱢ ᱠᱟᱹᱴᱤᱡ ᱚᱱᱟ ᱨᱮᱭᱟᱜ ᱵᱮᱠᱜᱨᱟᱣᱩᱱᱰ ᱠᱟᱹᱴᱤᱡ ᱞᱟᱹᱭ ᱢᱮ, ᱥᱮ ᱱᱚᱣᱟ ᱨᱮᱫᱚ SWS ᱠᱷᱟᱹᱛᱤᱨ ᱛᱮ ᱪᱚᱞᱚ ᱮᱢ ᱜᱮ ᱞᱟᱜᱟᱜ, ᱪᱮᱫ ᱞᱮᱠᱟ, ᱪᱮᱫ ᱠᱟᱛᱷᱟᱴᱟᱜ ᱫᱚ ᱪᱮᱫ ᱞᱮᱠᱟ ᱮᱢ? ᱵᱟᱝ ᱫᱟᱫᱟ, ᱚᱱᱟ ᱥᱮᱨᱮᱧ ᱫᱚ ᱚᱱᱠᱟ ᱫᱚ ᱫᱚᱢᱮ ᱢᱟᱲᱟᱝ ᱠᱷᱚᱱ ᱫᱚ ᱵᱟᱝ ᱞᱤᱧ ᱥᱮᱨᱮᱧ ᱜᱮᱭᱟ ᱟᱨᱠᱤ, ᱢᱚᱴᱟᱢᱩᱴᱤ 2 ᱥᱟᱞ ᱜᱟᱱ ᱦᱩᱭᱩᱜ ᱠᱟᱱᱟ, ᱢᱟᱱᱮ ᱠᱚᱞᱮᱡᱽ ᱨᱮ ᱯᱟᱲᱦᱟᱣ ᱦᱩᱭᱩᱜ ᱠᱟᱱ ᱛᱟᱦᱮᱸᱜᱼᱟ᱾ ᱛᱟᱦᱚᱞᱮ ᱠᱷᱟᱱ ᱫᱚ ᱚᱸᱰᱮ ᱡᱟᱜᱮ ᱴᱩᱠ ᱴᱟᱠ ᱥᱳᱥᱟᱞ ᱯᱨᱳᱜᱨᱟᱢ ᱠᱚᱨᱮ, ᱱᱚᱵᱤᱱ ᱵᱚᱨᱚᱱ ᱠᱚᱨᱮ ᱯᱟᱨᱴᱤᱥᱤᱯᱮᱴ ᱦᱩᱭᱩᱜᱼᱟ᱾ ᱟᱹᱵᱤᱱᱟᱜ ᱴᱨᱮᱠ ᱠᱚᱜᱮ, ᱦᱟᱱᱮ ᱪᱤᱨᱜᱟᱹᱞ ᱪᱤᱨᱜᱟᱹᱞ ᱠᱚ, ᱦᱳᱭ ᱥᱮ, ᱟᱨ ᱚᱱᱟ ᱠᱚᱜᱮ ᱥᱮᱨᱮᱧ ᱵᱟᱲᱟ ᱦᱩᱭ ᱠᱟᱱᱟ᱾ ᱛᱟᱦᱚᱞᱮ ᱫᱟᱫᱟ ᱫᱤᱫᱤ ᱠᱚ ᱟᱸᱡᱚᱢ ᱠᱟᱛᱮ ᱞᱟᱹᱭᱟ ᱠᱚ, "ᱦᱳᱭ ᱛᱚ ᱵᱷᱟᱜᱮ ᱜᱮᱢ ᱥᱮᱨᱮᱧ ᱜᱮᱭᱟ, ᱦᱮᱸ, ᱛᱟᱦᱚᱞᱮ ᱥᱮᱨᱮᱧ ᱛᱟᱵᱚᱱ ᱢᱮᱥᱮ᱾" ᱚᱸᱰᱮ ᱠᱷᱚᱱ ᱤᱧ ᱜᱚᱴᱟ ᱠᱮᱫᱟ ᱥᱮᱨᱮᱧ ᱵᱟᱲᱟ, ᱚᱱᱠᱟ ᱚᱱᱠᱟᱛᱮ ᱛᱟᱦᱚᱞᱮ ᱜᱨᱮᱡᱩᱭᱮᱥᱚᱱ ᱠᱚᱢᱯᱞᱤᱴ ᱠᱟᱛᱮ ᱚᱲᱟᱜ ᱦᱮᱡ ᱦᱩᱭᱱᱟ᱾ ᱟᱫᱚ ᱱᱚᱛᱮ ᱨᱮ ᱠᱤᱪᱷᱩ ᱢᱟᱱᱮ ᱤᱭᱟᱹ ᱛᱟᱠᱚ ᱢᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱚᱱᱮ ᱥᱩᱥᱟᱹᱨ ᱴᱩᱰᱩ, ᱛᱟᱨᱯᱚᱨ ᱱᱚᱛᱮ ᱥᱤᱞᱟᱹ, ᱯᱟᱥᱟᱯᱟᱥᱤ ᱟᱹᱛᱩ ᱠᱟᱱᱟ ᱠᱚ᱾ ᱟᱫᱚ ᱥᱮᱨᱮᱧ ᱠᱚᱠᱚ ᱟᱸᱡᱚᱢ ᱵᱟᱲᱟ ᱠᱮᱜᱼᱟ ᱠᱚ, ᱟᱫᱚ ᱠᱚ ᱢᱮᱱᱟ, "ᱱᱚᱜᱼᱚᱭ ᱛᱚ ᱵᱷᱟᱜᱮ ᱜᱮ ᱦᱩᱭᱩᱜ ᱠᱟᱱᱟ, ᱛᱟᱦᱚᱞᱮ ᱯᱨᱮᱠᱴᱤᱥ ᱛᱟᱵᱚᱱ ᱢᱮ᱾" ᱦᱮᱸ, ᱛᱟᱦᱚᱞᱮ ᱚᱱᱠᱟ ᱪᱷᱩᱴᱟᱹᱣ ᱦᱩᱭ ᱠᱟᱱᱟ᱾ ᱡᱟᱠ, ᱡᱟᱠ, ᱟᱹᱰᱤ ᱥᱟᱨᱦᱟᱣ᱾ ᱩᱱᱠᱩ ᱠᱚ ᱟᱢ ᱢᱳᱴᱤᱵᱷᱮᱥᱚᱱ ᱠᱚ ᱮᱢ ᱟᱠᱟᱫ ᱢᱮᱭᱟ᱾ ᱦᱳᱭ, ᱴᱷᱤᱠ ᱜᱮᱭᱟ᱾ ᱚᱠᱟᱨᱮ ᱜᱩᱱ ᱡᱮᱦᱮᱛᱩ ᱢᱮᱱᱟᱜᱼᱟ, ᱡᱟᱦᱟᱸ ᱡᱟᱦᱟᱸ ᱜᱩᱱ ᱢᱮᱱᱟᱜᱼᱟ, ᱚᱱᱟ ᱫᱚ ᱧᱮᱞ ᱪᱤᱱᱦᱟᱹᱣ ᱠᱟᱛᱮ ᱞᱟᱦᱟ ᱤᱫᱤ ᱫᱚᱨᱠᱟᱨ᱾ ᱚᱱᱟ ᱟᱵᱚ ᱟᱹᱰᱤ ᱦᱚᱲ ᱵᱟᱵᱚᱱ ᱴᱷᱟᱹᱣᱠᱟᱹ ᱫᱟᱲᱮᱭᱟᱜᱼᱟ ᱡᱮ ᱤᱧ ᱴᱷᱮᱱ ᱪᱮᱫ ᱢᱮᱱᱟᱜᱼᱟ᱾ ᱮᱠᱪᱩᱭᱮᱞᱤ ᱥᱟᱹᱨᱤ ᱠᱟᱛᱷᱟ ᱫᱚ ᱱᱚᱣᱟ ᱠᱟᱱᱟ, ᱱᱚᱜᱼᱚᱭ ᱡᱮᱢᱚᱱ ᱢᱤᱫᱴᱟᱝ ᱟᱹᱰᱤ ᱵᱷᱟᱹᱜᱤ ᱠᱟᱛᱷᱟᱢ ᱞᱟᱹᱭ ᱠᱮᱜᱼᱟ, ᱚᱱᱟ ᱫᱚ ᱦᱩᱭᱩᱜ ᱠᱟᱱᱟ, ᱛᱮᱦᱮᱧ ᱟᱢᱮᱢ ᱵᱟᱲᱟᱭᱟ ᱤᱧ ᱵᱷᱟᱹᱜᱤᱧ ᱥᱮᱨᱮᱧᱟ, ᱢᱮᱱᱠᱷᱟᱱ ᱟᱢ ᱟᱢ ᱛᱮᱫᱚ ᱵᱟᱢ ᱩᱭᱦᱟᱹᱨ ᱟᱠᱟᱫᱼᱟ ᱡᱮ ᱤᱧ ᱱᱚᱣᱟ ᱛᱮᱜᱤᱧ ᱞᱟᱦᱟᱜᱼᱟ᱾ ᱴᱷᱤᱠ ᱜᱮᱭᱟ, ᱛᱤᱥᱚᱜ ᱜᱮ ᱢᱟᱱᱮ ᱥᱟᱭᱤᱰ, ᱢᱟᱱᱮ ᱟᱥᱮ ᱯᱟᱥᱮ ᱨᱮ ᱦᱚᱲ ᱠᱚ ᱢᱮᱛᱟᱫ ᱢᱮᱭᱟ ᱡᱮ, "ᱵᱟᱝ, ᱱᱚᱜᱼᱚᱭ ᱛᱚ ᱵᱷᱟᱹᱜᱤᱢ ᱥᱮᱨᱮᱧᱮᱜᱼᱟ, ᱪᱚᱞᱚ ᱟᱢ ᱫᱚ ᱥᱮᱨᱮᱧ ᱯᱨᱮᱠᱴᱤᱥᱚᱜ ᱢᱮ, ᱪᱚᱞᱚ ᱥᱮᱨᱮᱧ ᱛᱮ ᱞᱟᱦᱟᱜ ᱢᱮ"? ᱱᱚᱜᱼᱚ ᱱᱚᱣᱟ ᱦᱩᱭᱩᱜ ᱠᱟᱱᱟ ᱥᱮᱬᱟ ᱴᱮᱠᱱᱤᱠᱮᱞ ᱠᱟᱛᱷᱟ ᱫᱚ᱾ ᱪᱮᱫ ᱞᱮᱠᱟ? ᱟᱹᱰᱤ ᱦᱚᱲ ᱜᱮᱵᱚᱱ ᱵᱷᱟᱹᱵᱤᱭᱟ, "ᱤᱧᱤᱧ ᱥᱮᱨᱮᱧᱮᱜᱼᱟ, ᱵᱟᱥ, ᱤᱧᱤᱧ ᱥᱮᱨᱮᱧᱮᱜᱼᱟ, ᱢᱟᱱᱮ ᱵᱷᱟᱹᱜᱤ ᱜᱤᱧ ᱥᱮᱨᱮᱧᱟ ᱪᱮᱫ ᱪᱚ, ᱦᱚᱲ ᱠᱚ ᱞᱟᱹᱭ ᱠᱮᱫ, ᱵᱟᱠᱚ ᱞᱟᱹᱭ ᱠᱮᱫ, ᱴᱷᱤᱠ ᱜᱮᱭᱟ᱾" ᱱᱚᱣᱟ ᱦᱚᱸᱛᱚ ᱢᱤᱫ ᱥᱮᱫ ᱛᱮ ᱛᱤᱱᱟᱹᱜ ᱴᱷᱤᱠᱟ, ᱚᱱᱟ ᱧᱮᱞ ᱨᱮᱭᱟᱜ ᱡᱤᱱᱤᱥ᱾ ᱡᱮ ᱦᱳᱭ, ᱥᱩᱨ ᱥᱩᱯᱩᱨ ᱯᱟᱨᱤᱯᱟᱨᱥᱤᱠ ᱦᱚᱲ ᱠᱚ ᱢᱮᱱᱮᱜᱼᱟ ᱡᱮ ᱵᱷᱟᱹᱜᱤᱢ ᱥᱮᱨᱮᱧᱮᱜᱼᱟ, ᱛᱟᱦᱞᱮ ᱟᱢ ᱫᱚ ᱥᱮᱨᱮᱧ ᱛᱮ ᱞᱟᱦᱟᱜ ᱢᱮ᱾ ᱛᱟᱦᱞᱮ ᱚᱸᱰᱮ ᱫᱚ ᱱᱤᱦᱟᱹᱛᱤ ᱤᱧ ᱫᱚ ᱵᱷᱩᱞ ᱫᱚ ᱵᱟᱹᱧ ᱧᱮᱞᱮᱜᱼᱟ, ᱦᱚᱲ ᱠᱚ ᱚᱠᱟ ᱠᱚ ᱧᱮᱞᱮᱜᱼᱟ ᱴᱷᱤᱠ ᱠᱚ ᱵᱩᱡᱷᱟᱹᱣᱮᱜᱼᱟ᱾ ᱛᱟᱦᱞᱮ ᱚᱱᱟ ᱞᱮᱠᱟᱛᱮ ᱞᱟᱦᱟ ᱞᱮᱱᱠᱷᱟᱱ ᱦᱩᱭ ᱫᱟᱲᱮᱭᱟᱜᱼᱟ ᱥᱟᱯᱳᱨᱴ ᱧᱟᱢᱚᱜᱼᱟ, ᱦᱚᱲᱟᱜ ᱫᱩᱞᱟᱹᱲ ᱧᱟᱢᱚᱜᱼᱟ, ᱥᱮ ᱵᱟᱝᱠᱷᱟᱱ ᱥᱟᱠᱥᱮᱥ ᱧᱟᱢᱚᱜᱼᱟ᱾ ᱱᱚᱣᱟ ᱢᱤᱫᱴᱟᱝ ᱟᱹᱰᱤ ᱵᱷᱟᱹᱜᱤ ᱠᱟᱛᱷᱟ ᱠᱟᱱᱟ᱾ ᱟᱹᱰᱤ ᱱᱟᱯᱟᱭ᱾ ᱛᱚ ᱴᱷᱤᱠ ᱜᱮᱭᱟ, ᱜᱚᱞᱯᱚ ᱫᱚ ᱱᱟᱦᱟᱜ ᱛᱟᱭᱚᱢ ᱛᱮ ᱦᱚᱨᱟ ᱞᱟᱝ ᱜᱚᱞᱯᱚᱭᱟ᱾ ᱟᱫᱚ ᱴᱷᱤᱠ ᱜᱮᱭᱟ, ᱟᱫᱚ ᱵᱟᱝ ᱫᱮᱨᱤ ᱠᱟᱛᱮ ᱢᱟ ᱯᱩᱭᱞᱩ ᱥᱮᱨᱮᱧ ᱞᱟᱝ ᱟᱸᱡᱚᱢ ᱞᱮᱜᱮ᱾ ᱢᱟ ᱮᱛᱚᱦᱚᱵ ᱞᱮ ᱛᱟᱞᱟᱝ ᱢᱮ᱾ ᱦᱟᱹᱯᱤ ᱥᱮ ᱡᱩᱨᱤ ᱨᱮ ᱠᱟᱛᱷᱟ ᱫᱚ ᱟᱸᱡᱚᱢ ᱢᱮ, ᱢᱚᱱᱮ ᱠᱟᱹᱦᱩᱞ ᱵᱤᱠᱩᱞ ᱡᱤᱣᱤ ᱫᱚ ᱞᱟᱲᱮᱡ ᱢᱮ, ᱱᱮ ᱥᱟᱠᱟᱞ ᱫᱤᱱ ᱫᱚ ᱯᱟᱨᱚᱢ ᱞᱮᱱ ᱜᱮ, ᱫᱟᱨᱟᱭ ᱯᱷᱟᱹᱜᱩᱱ ᱛᱮᱫᱩᱧ ᱥᱟᱹᱜᱩᱱᱟᱢ ᱜᱮ, ᱱᱮ ᱥᱟᱠᱟᱞ ᱫᱤᱱ ᱫᱚ ᱯᱟᱨᱚᱢ ᱞᱮᱱ ᱜᱮ, ᱫᱟᱨᱟᱭ ᱯᱷᱟᱹᱜᱩᱱ ᱛᱮᱫᱩᱧ ᱥᱟᱹᱜᱩᱱᱟᱢ ᱜᱮ᱾ ᱪᱤᱱᱤ ᱨᱮᱱ ᱠᱳᱨᱳᱱᱟ ᱟᱹᱰᱤ ᱜᱮ ᱵᱚᱛᱚᱨᱟᱱᱟ, ᱡᱤᱣᱤ ᱡᱚᱡᱚᱢ ᱛᱮᱡᱚ ᱨᱟᱱ ᱜᱮ ᱵᱟᱹᱱᱩᱜ ᱟᱱᱟ᱾ ᱪᱤᱱᱤ ᱨᱮᱱ ᱠᱳᱨᱳᱱᱟ ᱟᱹᱰᱤ ᱜᱮ ᱵᱚᱛᱚᱨᱟᱱᱟ, ᱡᱤᱣᱤ ᱡᱚᱡᱚᱢ ᱛᱮᱡᱚ ᱨᱟᱱ ᱜᱮ ᱵᱟᱹᱱᱩᱜ ᱟᱱᱟ᱾ ᱦᱚᱲ ᱜᱟᱫᱮᱞ ᱡᱩᱨᱤ ᱱᱟᱞᱚ ᱟᱛᱟᱢ, ᱯᱟᱛᱟ ᱪᱷᱟᱛᱟ ᱫᱟᱬᱟᱱ ᱦᱟᱹᱯᱤᱫ ᱠᱟᱛᱟᱢ᱾ ᱦᱚᱲ ᱜᱟᱫᱮᱞ ᱡᱩᱨᱤ ᱱᱟᱞᱚ ᱟᱛᱟᱢ, ᱯᱟᱛᱟ ᱪᱷᱟᱛᱟ ᱫᱟᱬᱟᱱ ᱦᱟᱹᱯᱤᱫ ᱠᱟᱛᱟᱢ᱾ ᱞᱮᱛᱟᱲ ᱜᱮ ᱥᱟᱵᱟᱱ ᱛᱮ ᱛᱤ ᱫᱚ ᱥᱟᱯᱷᱟᱭ ᱢᱮ, ᱢᱩ ᱢᱚᱪᱟ ᱥᱟᱱᱟᱢ ᱢᱟᱥᱠ ᱛᱮ ᱫᱟᱯᱟᱞ ᱢᱮ᱾ ᱞᱮᱛᱟᱲ ᱜᱮ ᱥᱟᱵᱟᱱ ᱛᱮ ᱛᱤ ᱫᱚ ᱥᱟᱯᱷᱟᱭ ᱢᱮ, ᱢᱩ ᱢᱚᱪᱟ ᱥᱟᱱᱟᱢ ᱢᱟᱥᱠ ᱛᱮ ᱫᱟᱯᱟᱞ ᱢᱮ᱾ ᱥᱩᱨ ᱥᱩᱯᱩᱨ ᱡᱩᱨᱤ ᱱᱟᱞᱚᱢ ᱨᱚᱯᱚᱲ, ᱛᱤ ᱛᱤ ᱛᱮ ᱡᱩᱨᱤ ᱱᱟᱞᱚᱢ ᱪᱟᱯᱟᱞ, ᱥᱩᱨ ᱥᱩᱯᱩᱨ ᱡᱩᱨᱤ ᱱᱟᱞᱚᱢ ᱨᱚᱯᱚᱲ, ᱛᱤ ᱛᱤ ᱛᱮ ᱡᱩᱨᱤ ᱱᱟᱞᱚᱢ ᱪᱟᱯᱟᱞ, ᱦᱚᱲ ᱜᱟᱫᱮᱞ ᱡᱩᱨᱤ ᱱᱟᱞᱚ ᱟᱛᱟᱝ, ᱯᱟᱛᱟ ᱪᱷᱟᱛᱟ ᱫᱟᱬᱟᱱ ᱦᱟᱹᱯᱤᱫ ᱠᱟᱛᱟᱢ, ᱥᱩᱨ ᱥᱩᱯᱩᱨ ᱡᱩᱨᱤ ᱱᱟᱞᱚᱢ ᱨᱚᱯᱚᱲ, ᱛᱤ ᱛᱤ ᱛᱮ ᱡᱩᱨᱤ ᱱᱟᱞᱚᱢ ᱪᱟᱯᱟᱞ᱾ ᱟᱹᱰᱤ ᱱᱟᱯᱟᱭ, ᱟᱹᱰᱤ ᱪᱮᱦᱨᱟ, ᱮᱠᱫᱚᱢ ᱠᱟᱨᱮᱱᱴ ᱮᱯᱷᱮᱭᱟᱨᱥ ᱮᱢ ᱥᱮᱨᱮᱧ ᱟᱸᱡᱚᱢ ᱠᱟᱱᱟ᱾ ᱱᱚᱣᱟ ᱫᱚ ᱥᱮᱨᱮᱧ ᱫᱚ ᱚᱠᱚᱭ ᱵᱮᱱᱟᱣ ᱟᱠᱟᱫᱼᱟ? ᱱᱚᱣᱟ ᱫᱚ ᱫᱟᱫᱟ ᱤᱧ ᱚᱞ ᱟᱠᱟᱫᱼᱟ᱾ ᱱᱤᱡᱮ ᱜᱮ ᱥᱮᱨᱮᱧ ᱦᱚᱸᱢ ᱚᱞ ᱛᱟᱵᱚᱱᱟ᱾ ᱟᱫᱚ ᱢᱤᱫ ᱥᱮᱫ ᱛᱮ ᱟᱵᱚ ᱱᱚᱣᱟ ᱥᱳ ᱛᱟᱞᱟᱛᱮ ᱠᱳᱨᱳᱱᱟ ᱨᱮᱱᱟᱜ ᱦᱚᱸ ᱢᱤᱫᱴᱟᱝ ᱮᱣᱟᱨᱱᱮᱥ ᱯᱟᱥᱱᱟᱣ ᱦᱩᱭᱱᱟ᱾ ᱟᱨ ᱫᱚᱥᱟᱨ ᱠᱟᱛᱷᱟ, ᱟᱨ ᱠᱟᱹᱴᱤᱡ ᱵᱷᱟᱹᱜᱤ ᱠᱚᱜᱼᱟ ᱡᱮ ᱱᱚᱜᱼᱚᱭ ᱛᱷᱟᱨᱰ ᱳᱭᱮᱵᱷ ᱤᱫᱤ ᱠᱟᱛᱮ ᱡᱟᱦᱟᱸ ᱦᱚᱲᱟᱜ ᱢᱚᱱᱮᱨᱮ ᱵᱚᱛᱚᱨ, ᱱᱚᱜᱼᱚ ᱱᱚᱝᱠᱟᱱᱟᱜ ᱵᱮᱱᱟᱣ ᱞᱮᱠᱷᱟᱱ ᱟᱨᱚ ᱵᱷᱟᱹᱜᱤ ᱠᱚᱜᱼᱟ᱾ ᱱᱤᱛᱚᱜ ᱢᱟᱠᱚ ᱢᱮᱱᱮᱫᱼᱟ ᱛᱷᱟᱨᱰ ᱳᱭᱮᱵᱷ ᱢᱟ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱠᱚ ᱮᱯᱷᱮᱠᱴ ᱫᱟᱲᱮᱭᱟᱜᱼᱟ᱾ ᱟᱫᱚ ᱚᱱᱟ ᱪᱮᱛᱟᱱ ᱨᱮ ᱤᱭᱟᱹ ᱞᱮᱠᱷᱟᱱ ᱮᱠᱫᱚᱢ ᱟᱨᱦᱚᱸ ᱠᱟᱨᱮᱱᱴ ᱠᱚᱜᱼᱟ᱾ ᱯᱳᱭᱞᱳ ᱥᱮᱫ ᱛᱤᱧ ᱥᱮᱨᱮᱧ ᱤᱭᱟᱹ ᱞᱮᱫ, ᱚᱞ ᱞᱮᱫ ᱛᱟᱦᱮᱸᱫ, ᱡᱚᱠᱷᱚᱱ ᱯᱳᱭᱞᱳ ᱚᱱᱮ ᱟᱨᱟᱢᱵᱷᱚᱜᱼᱟ ᱛᱚᱠᱷᱚᱱ, ᱟᱫᱚ ᱥᱮᱨᱚᱠᱚᱢ ᱤᱭᱟᱹ ᱵᱟᱝ ᱠᱷᱟᱹᱛᱤᱨ ᱛᱮ ᱵᱟᱝ ᱯᱟᱵᱽᱞᱤᱥ ᱫᱟᱲᱮ ᱦᱩᱭ ᱠᱟᱱᱟ᱾ ᱟᱪᱪᱷᱟ, ᱴᱷᱤᱠ ᱜᱮᱭᱟ, ᱚᱥᱩᱵᱤᱫᱷᱟ ᱵᱟᱝ ᱠᱟᱱᱟ, ᱴᱷᱤᱠ ᱜᱮᱭᱟ᱾ ᱟᱫᱚ ᱠᱟᱛᱷᱟ ᱦᱩᱭᱱᱟ, ᱚᱱᱠᱟ ᱢᱟ ᱥᱮᱨᱮᱧ ᱢᱟ ᱴᱷᱤᱠ ᱜᱮᱭᱟ, ᱥᱮᱨᱮᱧ ᱦᱚᱸ ᱡᱟᱦᱟᱸ ᱥᱟᱵᱡᱮᱠᱴ ᱣᱟᱭᱤᱡ ᱠᱟᱛᱷᱟ ᱢᱟ ᱱᱟᱯᱟᱭ ᱜᱮᱭᱟ, ᱥᱮᱨᱮᱧ ᱦᱚᱸ ᱵᱮᱥᱮᱢ ᱚᱞᱮᱜᱼᱟ᱾ ᱟᱫᱚ ᱱᱚᱣᱟ ᱨᱮᱫᱚ ᱥᱯᱮᱥᱟᱞᱤ ᱡᱟᱦᱟᱸ ᱤᱧᱤᱧ ᱧᱮᱞᱟ, ᱚᱱᱟ ᱦᱩᱭᱩᱜ ᱠᱟᱱᱟ ᱟᱢᱟᱜ ᱥᱮᱨᱮᱧ ᱨᱮ, ᱟᱲᱟᱝ ᱨᱮ, ᱦᱚᱴᱚᱜ ᱨᱮ ᱛᱤᱱᱟᱹᱜ ᱵᱷᱮᱨᱤᱭᱮᱥᱚᱱ, ᱛᱤᱱᱟᱹᱜ ᱪᱮᱫ ᱪᱮᱫ ᱡᱤᱱᱤᱥ ᱢᱮᱱᱟᱜᱼᱟ, ᱴᱷᱤᱠ ᱜᱮᱭᱟ᱾ ᱟᱫᱚ ᱱᱚᱰᱮ ᱫᱚ ᱚᱱᱠᱟᱱ ᱥᱮᱨᱮᱧ ᱪᱩᱡᱽ ᱠᱟᱛᱮᱢ ᱯᱟᱨᱯᱷᱚᱨᱢᱟ, ᱡᱟᱦᱟᱸ ᱥᱮᱨᱮᱧ ᱨᱮ ᱟᱢᱟᱜ ᱟᱲᱟᱝ ᱨᱮᱱᱟᱜ ᱚᱱᱟ ᱪᱚᱨᱚᱠ ᱡᱤᱱᱤᱥ ᱠᱚ ᱡᱟᱹᱥᱛᱤ ᱧᱮᱞ ᱧᱟᱢᱚᱜᱼᱟ᱾ ᱟᱫᱚ ᱴᱷᱤᱠ ᱜᱮᱭᱟ, ᱱᱚᱣᱟ ᱦᱚᱸ ᱢᱟᱱᱮ ᱥᱮᱨᱮᱧ ᱫᱚ ᱴᱷᱤᱠ ᱜᱮᱭᱟ᱾ ᱟᱫᱚ ᱱᱚᱣᱟ ᱨᱮ ᱡᱮᱦᱮᱛᱩ ᱨᱟᱦᱟ ᱫᱚ ᱢᱤᱫᱴᱟᱝ ᱨᱟᱦᱟ ᱜᱮ ᱯᱮ ᱫᱷᱟᱣ ᱪᱟᱞᱟᱣ ᱮᱱᱟ ᱛᱚ, ᱟᱫᱚ ᱚᱱᱟ ᱢᱤᱫᱴᱟᱝ ᱨᱟᱦᱟ ᱨᱮ ᱟᱢ ᱵᱷᱤᱛᱨᱤ ᱪᱮᱫ ᱪᱮᱫ ᱠᱚ ᱢᱮᱱᱟᱜᱼᱟ, ᱩᱱᱟᱹᱜ ᱡᱤᱱᱤᱥ ᱫᱚ ᱵᱟᱝ ᱥᱳᱠᱮᱥᱚᱜ ᱠᱟᱱᱟ, ᱵᱟᱝ ᱯᱨᱮᱡᱮᱱᱴᱚᱜ ᱠᱟᱱᱟ ᱱᱚᱰᱮ, ᱴᱷᱤᱠ᱾ ᱤᱱᱟᱹ ᱢᱤᱫᱴᱟᱝ ᱯᱨᱚᱵᱞᱮᱢ ᱠᱟᱱᱟ᱾ ᱟᱨ ᱥᱮᱨᱮᱧ ᱫᱚ ᱟᱹᱰᱤ ᱪᱮᱦᱨᱟ ᱥᱮᱨᱮᱧ ᱠᱟᱱ ᱜᱮᱭᱟ, ᱚᱱᱟ ᱱᱤᱭᱮ ᱫᱚ ᱥᱚᱱᱫᱮᱦᱚ ᱵᱟᱹᱪᱩᱜ ᱟᱹᱱᱤᱡ᱾ ᱟᱫᱚ ᱡᱮᱦᱮᱛᱩ ᱱᱚᱰᱮ ᱫᱚ ᱴᱨᱮᱰᱤᱥᱚᱱᱟᱞ ᱨᱮᱦᱚᱸ ᱟᱹᱰᱤ ᱜᱟᱱ ᱥᱮᱨᱮᱧ ᱢᱮᱱᱟᱜᱼᱟ, ᱡᱟᱦᱟᱸ ᱟᱲᱟᱝ ᱨᱮᱭᱟᱜ ᱟᱹᱰᱤ ᱨᱟᱹᱯᱩᱫ ᱠᱚ ᱛᱟᱦᱮᱱᱟ, ᱚᱱᱠᱟᱱ ᱥᱮᱨᱮᱧ ᱦᱚᱸ ᱥᱮᱨᱮᱧ ᱞᱮᱠᱷᱟᱱ ᱦᱚᱸ ᱚᱥᱩᱵᱤᱫᱷᱟ ᱵᱟᱝ ᱠᱟᱱᱟ, ᱠᱟᱱ ᱜᱮᱭᱟ᱾ ᱟᱨ ᱟᱢᱟᱜ ᱟᱲᱟᱝ ᱢᱟ ᱢᱟᱲᱟᱝ ᱠᱷᱚᱱᱟᱜ ᱦᱚᱸᱧ ᱞᱟᱹᱭ ᱠᱟᱜᱼᱟ, ᱢᱟᱱᱮ ᱢᱤᱫᱴᱟᱝ ᱪᱚᱨᱚᱠ ᱡᱤᱱᱤᱥ ᱢᱮᱱᱟᱜᱼᱟ, ᱚᱱᱟ ᱥᱟᱵ ᱫᱚᱦᱚᱭ ᱢᱮ ᱟᱨ ᱚᱱᱟ ᱪᱮᱛᱟᱱ ᱛᱮ ᱟᱢ ᱟᱹᱰᱤ ᱞᱮᱠᱟᱱ ᱥᱮᱨᱮᱧ ᱨᱮ ᱥᱮᱨᱮᱧ ᱯᱟᱹᱨᱠᱟᱹᱣ ᱨᱮ ᱫᱚᱦᱚᱭ ᱢᱮ᱾ ᱢᱤᱫᱴᱟᱝ ᱠᱟᱛᱷᱟ ᱦᱩᱭᱩᱜ ᱠᱟᱱᱟ, ᱟᱲᱟᱝ ᱫᱚ ᱟᱢᱟᱜ ᱪᱟᱸᱫᱚ ᱵᱚᱸᱜᱟ ᱮᱢ ᱡᱤᱱᱤᱥ ᱠᱟᱱᱟ, ᱟᱨ ᱟᱢ ᱚᱱᱟ ᱪᱮᱫ ᱞᱮᱠᱟᱢ ᱵᱮᱵᱚᱦᱟᱨᱟ, ᱚᱱᱟ ᱫᱚ ᱟᱢᱟᱜ ᱵᱚᱦᱚᱜ ᱨᱮᱱᱟᱜ ᱵᱮᱯᱟᱨ ᱠᱟᱱᱟ᱾ ᱴᱷᱤᱠ ᱜᱮᱭᱟ, ᱡᱩᱫᱤ ᱱᱮᱠᱥᱴ ᱴᱟᱭᱤᱢ ᱦᱟᱸᱜ ᱤᱭᱟᱹᱜᱼᱟ, ᱚᱱᱠᱟᱱᱟᱜ ᱠᱚ ᱥᱮᱨᱮᱧ ᱠᱚ ᱟᱹᱜᱩᱭ ᱢᱮ, ᱤᱱᱟᱹᱠᱷᱟᱱ ᱫᱚ, ᱵᱟᱝᱠᱷᱟᱱ ᱚᱱᱠᱟᱱᱟᱜ ᱥᱮᱨᱮᱧ ᱜᱮ ᱵᱮᱱᱟᱣ ᱠᱟᱜ ᱢᱮ, ᱡᱟᱦᱟᱸᱛᱮ ᱢᱟᱱᱮ ᱮᱠᱫᱚᱢ ᱟᱸᱡᱚᱢ ᱨᱤᱧ ᱵᱩᱡᱷᱟᱹᱣ ᱢᱟ ᱟᱹᱰᱤ ᱨᱚᱠᱚᱢ᱾ ᱦᱮᱸ, ᱦᱮᱸ, ᱟᱪᱪᱷᱟ᱾ ᱥᱮᱨᱮᱧ ᱫᱚ ᱢᱮᱱᱟᱜᱼᱟ, ᱦᱮᱸ, ᱟᱫᱚ ᱥᱯᱮᱥᱟᱞᱤ ᱱᱚᱣᱟ ᱫᱚ ᱱᱚᱣᱟ ᱠᱟᱨᱚᱱ ᱛᱮᱜᱮ ᱢᱟᱱᱮ ᱥᱮᱨᱮᱧ ᱦᱩᱭᱱᱟ, ᱦᱮᱸ᱾ ᱡᱮ ᱢᱟᱱᱮ ᱟᱢᱟᱜ ᱜᱚᱲᱚ ᱥᱚᱯᱚᱦᱚᱫ ᱛᱟᱞᱟᱛᱮ ᱡᱮ ᱱᱚᱝᱠᱟᱱᱟᱜ ᱥᱮᱨᱮᱧ ᱟᱵᱚᱣᱟᱜ ᱢᱤᱫᱴᱮᱱ ᱠᱳᱨᱳᱱᱟ ᱵᱷᱟᱭᱨᱟᱥ ᱮᱣᱟᱨᱱᱮᱥ ᱢᱤᱫᱴᱮᱱ ᱥᱮᱨᱮᱧ, ᱦᱮᱸ᱾ ᱟᱨ ᱚᱱᱟ ᱟᱢᱟᱜ ᱜᱚᱲᱚ ᱥᱚᱯᱚᱦᱚᱫ ᱛᱮ ᱤᱧ ᱫᱤᱥᱚᱢ ᱦᱚᱲ ᱛᱟᱞᱟᱨᱮᱧ ᱯᱨᱮᱡᱮᱱᱴ ᱫᱟᱲᱮᱭᱟᱜᱼᱟ, ᱦᱮᱸ᱾ ᱱᱚᱣᱟ ᱜᱮ ᱤᱧᱟᱹᱜ ᱥᱚᱵ ᱛᱷᱮᱠᱮ ᱢᱟᱨᱟᱝ ᱠᱟᱛᱷᱟ ᱟᱨᱠᱤ, ᱦᱮᱸ᱾ ᱟᱪᱪᱷᱟ, ᱤᱧ ᱟᱪᱪᱷᱟ᱾ 25 ᱨᱮ ᱦᱤᱡᱩᱜ ᱢᱟ ᱥᱮ ᱵᱟᱝ, ᱚᱱᱟ ᱫᱚ ᱛᱟᱭᱚᱢ ᱠᱟᱛᱷᱟ᱾ ᱛᱮᱦᱮᱧᱟᱜ ᱱᱚᱣᱟ ᱡᱟᱭᱜᱟ ᱥᱩᱡᱳᱜᱽ ᱤᱧ ᱧᱟᱢ ᱠᱟᱫᱟ, ᱜᱟᱯᱟᱧ ᱧᱟᱢᱟ, ᱢᱮᱭᱟᱝ ᱤᱧ ᱧᱟᱢᱟ, ᱦᱮᱸ ᱥᱮ? ᱦᱮᱸ, ᱦᱮᱸ᱾ ᱱᱚᱣᱟ ᱫᱚ ᱠᱳᱨᱳᱱᱟ ᱵᱷᱟᱭᱨᱟᱥ ᱠᱷᱟᱹᱛᱤᱨ ᱛᱮ ᱡᱤᱣᱤ ᱱᱟᱥᱟᱜ ᱠᱟᱱᱟ, ᱱᱚᱣᱟ ᱡᱤᱣᱤ ᱫᱚ ᱟᱨ ᱵᱟᱝ ᱨᱩᱣᱟᱹᱲᱟ ᱫᱟᱫᱟ᱾ ᱚᱱᱟ ᱠᱚ ᱠᱷᱟᱹᱛᱤᱨ ᱜᱮ ᱥᱮᱨᱮᱧ ᱫᱚ ᱤᱧᱟᱹᱜ ᱟᱨᱚ ᱢᱮᱱᱟᱜ ᱛᱤᱧᱟᱹ, ᱦᱮᱸ, ᱟᱪᱪᱷᱟ, ᱚᱱᱟ ᱫᱚ ᱟᱪᱪᱷᱟ᱾ ᱚᱱᱟ ᱞᱟᱹᱜᱤᱫ ᱛᱮ ᱟᱹᱰᱤ ᱟᱭᱢᱟ ᱟᱭᱢᱟ ᱥᱟᱨᱦᱟᱣ ᱫᱟᱫᱟ, ᱟᱹᱰᱤ ᱟᱭᱢᱟ᱾ ᱴᱷᱤᱠ, ᱴᱷᱤᱠ, ᱵᱟᱝ, ᱵᱟᱝ, ᱴᱷᱤᱠ ᱜᱮᱭᱟ, ᱟᱹᱰᱤ ᱱᱟᱯᱟᱭ ᱠᱟᱛᱷᱟ, ᱚᱱᱟ ᱦᱚᱸ ᱠᱟᱛᱷᱟ ᱠᱟᱱ ᱜᱮᱭᱟ, ᱚᱱᱟ ᱦᱚᱸ ᱪᱤᱱᱛᱟᱹ ᱨᱮᱭᱟᱜ ᱡᱤᱱᱤᱥ ᱠᱟᱱ ᱜᱮᱭᱟ᱾ ᱱᱚᱝᱠᱟ ᱜᱮ ᱟᱢ ᱥᱮᱨᱮᱧ ᱤᱫᱤ ᱢᱮ, ᱤᱧ ᱟᱥᱚᱜ ᱟᱹᱧ ᱡᱟᱦᱟᱸᱭ ᱠᱚ ᱟᱯᱮ ᱠᱚᱯᱮ ᱪᱷᱩᱴᱟᱹᱣ ᱠᱟᱱᱟ, ᱥᱮᱨᱮᱧ ᱯᱮ ᱠᱚᱱᱴᱤᱱᱤᱭᱩ ᱤᱫᱤ ᱢᱟ᱾ ᱢᱤᱫᱴᱟᱝ ᱯᱟᱨᱴ ᱛᱮ, ᱫᱷᱚᱨᱚ ᱢᱤᱫᱴᱟᱝ ᱞᱟᱭᱤᱯᱷ ᱨᱮᱱᱟᱜ ᱢᱤᱫᱴᱟᱝ ᱯᱟᱨᱴ ᱦᱩᱭᱩᱜ ᱠᱟᱱ ᱛᱟᱢᱟ, ᱫᱷᱚᱨᱚ ᱮᱰᱩᱠᱮᱥᱚᱱ ᱯᱟᱲᱦᱟᱣ ᱮᱱᱟ ᱵᱚᱱ, ᱢᱤᱫᱴᱟᱝ ᱚᱲᱟᱜ ᱦᱚᱲ ᱠᱚ ᱠᱚᱭᱚᱜ ᱠᱟᱜᱼᱟ ᱡᱮ ᱪᱮᱫ ᱯᱨᱚᱯᱷᱮᱥᱚᱱ, ᱢᱟᱱᱮ ᱪᱟᱹᱠᱨᱤ ᱧᱟᱢ ᱢᱟᱭ, ᱤᱭᱟᱹ ᱧᱟᱢ ᱢᱟ, ᱱᱚᱣᱟ ᱢᱟ ᱟᱵᱚ ᱯᱷᱟᱥᱴ ᱯᱨᱟᱭᱳᱨᱤᱴᱤ ᱵᱚᱱ ᱮᱢᱮᱫ ᱜᱮᱭᱟ, ᱴᱷᱤᱠ ᱜᱮᱭᱟ᱾ ᱥᱮᱠᱮᱱᱰ ᱯᱨᱟᱭᱳᱨᱤᱴᱤ, ᱠᱚᱢ ᱥᱮ ᱠᱚᱢ ᱥᱮᱠᱮᱱᱰ ᱯᱨᱟᱭᱳᱨᱤᱴᱤ ᱨᱮ ᱡᱟᱦᱟᱸ ᱠᱚ ᱢᱤᱭᱩᱡᱤᱠ ᱵᱚᱱ, ᱚᱱᱟ ᱥᱮᱨᱮᱧ ᱠᱚᱯᱮ ᱫᱟᱲᱮᱭᱟᱜ ᱠᱟᱱ ᱛᱟᱵᱚᱱᱟ, ᱥᱮᱨᱮᱧ ᱫᱚᱦᱚ ᱠᱟᱜ ᱯᱮ᱾ ᱛᱟᱦᱚᱞᱮ ᱪᱤᱠᱟᱹᱜᱼᱟ? ᱱᱚᱣᱟ ᱛᱟᱞᱟᱛᱮ ᱦᱚᱲ ᱵᱷᱤᱛᱤᱨ ᱨᱮ ᱫᱩᱞᱟᱹᱲ ᱯᱟᱥᱱᱟᱣ ᱜᱟᱱᱚᱜᱼᱟ, ᱦᱚᱲ ᱴᱷᱮᱱ ᱮᱣᱟᱨᱱᱮᱥ ᱯᱟᱥᱱᱟᱣ ᱜᱟᱱᱚᱜᱼᱟ, ᱱᱚᱣᱟ ᱛᱟᱞᱟᱛᱮ ᱦᱚᱲᱟᱜ ᱫᱩᱞᱟᱹᱲ ᱧᱟᱢᱚᱜᱼᱟ᱾ ᱜᱨᱮᱡᱩᱭᱮᱥᱚᱱ ᱠᱚᱢᱯᱞᱤᱴ ᱠᱟᱱᱟ, ᱢᱟᱱᱮ ᱱᱤᱛᱚᱜ ᱫᱚ ᱟᱹᱰᱤ ᱜᱟᱱ ᱜᱮ ᱥᱚᱢᱚᱭ ᱠᱚ ᱛᱤᱨᱮ ᱦᱤᱡᱩᱜ ᱠᱟᱱᱟ, ᱫᱟᱲᱮᱭᱟᱜ ᱠᱷᱟᱱ ᱫᱚ ᱚᱱᱟ ᱢᱤᱭᱩᱡᱤᱠ ᱪᱮᱛᱟᱱ ᱨᱮ ᱴᱮᱠᱱᱤᱠᱮᱞᱤ ᱚᱱᱠᱟ ᱜᱮ ᱟᱨᱦᱚᱸ ᱞᱟᱦᱟ ᱤᱫᱤ ᱪᱟᱞᱟᱣ ᱜᱟᱱᱚᱜᱼᱟ, ᱫᱷᱚᱨᱚ ᱯᱨᱮᱠᱴᱤᱥ ᱨᱮ ᱵᱟ ᱡᱟᱦᱟᱸ ᱡᱟᱦᱟᱸ ᱠᱚ ᱢᱮᱱᱟᱜᱼᱟ, ᱴᱷᱤᱠ ᱜᱮᱭᱟ᱾ ᱚᱱᱟ ᱢᱤᱫᱴᱮᱱ ᱤᱧ ᱥᱮᱱ ᱛᱤᱧ ᱢᱮᱱᱟ᱾ ᱟᱨ ᱡᱮᱦᱮᱛᱩ ᱱᱚᱣᱟ ᱯᱞᱟᱴᱯᱷᱚᱨᱢ ᱨᱮ ᱦᱮᱡ ᱟᱠᱟᱱᱟ SWS ᱨᱮ, ᱱᱚᱣᱟ ᱢᱤᱫᱴᱟᱝ ᱢᱚᱴᱟᱢᱩᱴᱤ ᱫᱤᱥᱚᱢ ᱦᱚᱲ ᱞᱟᱹᱜᱤᱫ ᱥᱮ ᱵᱟᱝᱠᱷᱟᱱ ᱟᱵᱚ ᱥᱟᱱᱟᱢ ᱦᱚᱲ ᱞᱟᱹᱜᱤᱫ ᱢᱤᱫᱴᱟᱝ ᱯᱞᱟᱴᱯᱷᱚᱨᱢ ᱳᱯᱮᱱ ᱟᱠᱟᱱᱟ, ᱛᱚ ᱱᱚᱣᱟ ᱡᱟᱭᱜᱟ ᱨᱮ ᱟᱢ ᱡᱩᱫᱤ ᱡᱟᱦᱟᱱᱟᱜ ᱵᱟᱨ ᱠᱟᱛᱷᱟᱢ ᱞᱟᱹᱭ ᱠᱷᱟᱱ ᱞᱟᱹᱭ ᱫᱟᱲᱮᱭᱟᱜᱼᱟᱢ, ᱢᱟ ᱞᱟᱹᱭ ᱛᱟᱵᱚᱱ ᱢᱮ᱾ ᱟᱹᱰᱤ ᱜᱟᱱ ᱜᱮ ᱱᱚᱝᱠᱟᱱ ᱤᱭᱟᱹ ᱢᱮᱱᱟᱜ ᱠᱚᱣᱟ, ᱥᱤᱝᱜᱟᱨ ᱢᱮᱱᱟᱜ ᱠᱚᱣᱟ, ᱦᱮᱸ, ᱡᱮ ᱢᱟᱱᱮ ᱥᱮᱨᱚᱠᱚᱢ ᱟᱠᱚ ᱯᱞᱟᱴᱯᱷᱚᱨᱢ ᱚᱵᱷᱟᱵ ᱛᱮ ᱢᱟᱱᱮ ᱟᱠᱚᱣᱟᱜ ᱡᱟᱦᱟᱸ ᱯᱨᱚᱛᱤᱵᱷᱟ ᱚᱱᱟ ᱟᱨᱠᱤ ᱰᱩᱜᱤᱜ ᱠᱟᱱ ᱛᱟᱠᱚᱣᱟ᱾ ᱛᱚ ᱟᱢ ᱦᱚᱸᱜᱼᱚᱭ ᱡᱮ ᱱᱩᱱᱟᱹᱜ ᱢᱚᱡᱽ ᱢᱤᱫᱴᱮᱱ ᱯᱨᱳᱜᱨᱟᱢ ᱮᱢ ᱠᱚᱨᱟᱣᱮᱫᱼᱟ, ᱦᱮᱸ, ᱡᱟᱦᱟᱸ ᱞᱮᱠᱟ ᱜᱮ ᱯᱷᱟᱥᱴ ᱥᱮᱠᱮᱱᱰ, ᱚᱱᱟ ᱫᱚ ᱵᱚᱲᱚ ᱵᱮᱯᱟᱨ ᱫᱚ ᱵᱟᱝ ᱠᱟᱱᱟ, ᱪᱮᱥᱴᱟ ᱛᱟᱞᱟ ᱛᱮᱜᱮ ᱚᱱᱟ ᱯᱷᱟᱥᱴ ᱥᱮᱠᱮᱱᱰ ᱫᱚ ᱵᱟᱪᱷᱱᱟᱜᱼᱟ, ᱦᱮᱸ ᱥᱮ? ᱱᱚᱣᱟ ᱜᱮ ᱟᱹᱰᱤ ᱥᱟᱭ ᱥᱟᱭ ᱥᱟᱨᱦᱟᱣ ᱡᱮ ᱟᱢ ᱱᱚᱝᱠᱟᱱᱟᱜ ᱢᱤᱫᱴᱮᱱ ᱯᱨᱳᱜᱨᱟᱢ ᱚᱨᱜᱟᱱᱟᱭᱤᱡᱽ ᱠᱟᱫᱟᱢ, ᱦᱮᱸ, ᱛᱚ ᱟᱹᱰᱤ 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 ᱵᱮᱥ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱥᱟᱹᱨᱤ ᱠᱟᱛᱷᱟ ᱠᱟᱱ ᱜᱮᱭᱟ᱾ ᱱᱚᱣᱟ ᱡᱟᱦᱟᱸ ᱠᱟᱹᱢᱤ ᱮᱛᱚᱦᱚᱵ ᱠᱟᱱᱟ, ᱟᱹᱰᱤ ᱜᱟᱱ ᱱᱤᱡᱮ ᱪᱮᱛᱟᱱ ᱨᱮ ᱨᱮᱥᱯᱚᱱᱥᱤᱵᱤᱞᱤᱴᱤ ᱦᱟᱛᱟᱣ ᱠᱟᱛᱮ ᱮᱦᱚᱵ ᱦᱩᱭ ᱠᱟᱱᱟ᱾ ᱵᱟᱰᱟᱭ ᱜᱮᱭᱟᱵᱚᱱ, ᱠᱟᱹᱢᱤ ᱞᱟᱦᱟ ᱞᱮᱱᱠᱷᱟᱱ ᱟᱹᱰᱤ ᱜᱟᱱ ᱦᱚᱲ ᱱᱮᱜᱮᱴᱤᱵᱷ, ᱯᱚᱡᱤᱴᱤᱵᱷ, ᱡᱷᱚᱛᱚ ᱨᱚᱠᱚᱢ ᱦᱚᱲ ᱠᱚ ᱛᱟᱦᱮᱱ ᱜᱮᱭᱟ᱾ ᱟᱫᱚ ᱱᱚᱝᱠᱟ ᱜᱮ ᱠᱚᱢ ᱥᱮ ᱠᱚᱢ ᱟᱯᱮ ᱠᱚᱣᱟᱜ ᱜᱚᱲᱚ ᱥᱚᱯᱚᱦᱚᱫ ᱛᱟᱦᱮᱱ ᱢᱟᱜᱮ, ᱥᱟᱶᱛᱮ ᱡᱟᱦᱟᱸᱭ ᱧᱮᱧᱮᱞᱤᱭᱟᱹ ᱠᱚ ᱩᱱᱠᱩ ᱦᱚᱸᱧ ᱢᱮᱛᱟ ᱯᱮᱭᱟ ᱡᱮ ᱦᱳᱭ, ᱱᱚᱣᱟ ᱫᱚ ᱡᱮᱦᱮᱛᱩ ᱢᱤᱫᱴᱟᱝ ᱯᱟᱦᱴᱟ ᱵᱚᱱ ᱞᱟᱦᱟᱭᱮᱜᱼᱟ, ᱚᱥᱩᱵᱤᱫᱷᱟ ᱥᱩᱵᱤᱫᱷᱟ ᱢᱮᱥᱟ ᱠᱟᱛᱮ ᱜᱮ ᱪᱟᱞᱟᱣ ᱦᱩᱭᱩᱜᱼᱟ, ᱛᱟᱦᱮᱱ ᱜᱮᱭᱟ ᱚᱥᱩᱵᱤᱫᱷᱟ ᱥᱩᱵᱤᱫᱷᱟ᱾ ᱟᱫᱚ ᱡᱚᱛᱚ ᱦᱚᱲᱟᱜ ᱡᱟᱛᱮ ᱜᱚᱲᱚ ᱥᱚᱯᱚᱦᱚᱫ ᱠᱚᱢ ᱥᱮ ᱠᱚᱢ ᱛᱟᱦᱮᱱ ᱢᱟ, ᱤᱱᱟᱹᱜᱮ ᱟᱸᱥ ᱛᱟᱦᱮᱱᱟ ᱡᱚᱛᱚ ᱦᱚᱲ ᱴᱷᱮᱱ᱾ ᱴᱷᱤᱠ ᱜᱮᱭᱟ, ᱱᱟᱯᱟᱭ ᱨᱮ ᱛᱟᱦᱮᱱ ᱢᱮ, ᱥᱟᱶᱛᱮ ᱚᱲᱟᱜ ᱦᱚᱲ ᱠᱚ ᱱᱟᱯᱟᱭ ᱨᱮ ᱛᱟᱦᱮᱱ ᱛᱟᱵᱚᱱ ᱯᱮ, ᱟᱨ ᱚᱱᱟ ᱥᱟᱶᱛᱮ ᱥᱟᱱᱟᱢ ᱧᱮᱧᱮᱞᱤᱭᱟᱹ ᱠᱚᱦᱚᱸ ᱱᱟᱯᱟᱭ ᱨᱮᱵᱚᱱ ᱛᱟᱦᱮᱱ ᱢᱟ᱾ ᱢᱟ ᱮᱱᱠᱷᱟᱱ ᱱᱚᱰᱮ ᱜᱮᱵᱚᱱ ᱢᱩᱪᱟᱹᱫ ᱠᱮᱜᱼᱟ᱾ ᱡᱚᱦᱟᱨ᱾